ᱡᱚᱦᱟᱨ ᱜᱮ ᱥᱟᱱᱟᱢ ᱠᱚ᱾ ᱟᱹᱞᱤᱧ ᱜᱮ ᱞᱚᱠᱷᱢᱚᱱ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱᱟᱜ ᱮᱛᱚᱦᱚᱵ ᱠᱮᱜᱼᱟ ᱵᱚ ᱛᱮᱦᱮᱧ ᱨᱚᱱᱚᱲ ᱨᱮᱱᱟᱝ ᱟᱨ ᱢᱤᱫᱴᱟᱝ ᱱᱟᱣᱟ ᱡᱚᱠᱷᱟᱡ ᱵᱚ ᱧᱮᱞᱟ ᱛᱮᱦᱮᱧ, ᱚᱱᱟ ᱫᱚ ᱜᱚᱴᱟᱝ᱾ ᱟᱫᱚ ᱱᱚᱣᱟ ᱢᱟᱲᱟᱝ ᱨᱮᱵᱚ ᱧᱮᱞ ᱟᱠᱟᱫ ᱜᱮᱭᱟ, ᱜᱚᱨᱚᱱ ᱵᱚ ᱯᱟᱲᱦᱟᱣ ᱟᱠᱟᱱᱟ᱾ ᱟᱫᱚ ᱚᱱᱟ ᱛᱟᱭᱚᱢ ᱵᱚ ᱧᱮᱞᱟ ᱛᱮᱦᱮᱧ ᱜᱚᱴᱟᱝ᱾ ᱟᱫᱚ ᱜᱚᱴᱟᱝ ᱫᱚ ᱟᱹᱰᱤ ᱛᱮᱫ ᱜᱮ ᱞᱟᱹᱠᱛᱤᱭᱟᱱ ᱡᱤᱱᱤᱥ ᱠᱟᱱᱟ ᱡᱚᱛᱚ ᱦᱚᱲ ᱞᱟᱹᱜᱤᱫ ᱜᱮ᱾ ᱟᱨ ᱱᱤᱛᱚᱜ ᱡᱟᱦᱟᱸ ᱯᱟᱹᱴᱷᱩᱣᱟᱹ ᱠᱚᱲᱟ ᱠᱩᱲᱤ ᱠᱚ ᱞᱟᱹᱜᱤᱫ ᱫᱚ ᱟᱹᱰᱤ ᱛᱮᱫ ᱜᱮ ᱱᱚᱣᱟ ᱫᱚ ᱞᱟᱹᱠᱛᱤ᱾ ᱟᱫᱚ ᱢᱟ, ᱱᱚᱣᱟ ᱜᱚᱴᱟᱝ ᱧᱮᱞ ᱢᱟᱲᱟᱝ ᱨᱮ ᱥᱟᱭ ᱥᱟᱭ ᱱᱮᱦᱚᱨ ᱥᱟᱱᱟᱢ ᱠᱚ, ᱡᱟᱦᱟᱸᱭ ᱵᱟᱵᱚᱱ ᱧᱮᱞ ᱟᱠᱟᱫᱼᱟ ᱱᱚᱣᱟ ᱢᱟᱲᱟᱝ ᱨᱮ, ᱵᱟᱝᱢᱟ ᱱᱚᱣᱟ ᱪᱮᱱᱮᱞ ᱱᱟᱣᱟ ᱜᱮᱵᱚᱱ ᱧᱮᱞᱮᱜᱼᱟ ᱟᱨ ᱵᱟᱵᱚ ᱥᱟᱵᱥᱠᱨᱟᱭᱤᱵ ᱟᱠᱟᱫᱼᱟ, ᱟᱹᱰᱤ ᱛᱮᱫ ᱜᱮ ᱞᱚᱜᱚᱱ ᱞᱚᱜᱚᱱ ᱥᱟᱵᱥᱠᱨᱟᱭᱤᱵ ᱤᱫᱤ ᱜᱚᱫ ᱢᱟ᱾ ᱪᱤᱠᱟᱹᱛᱮ ᱱᱚᱝᱠᱟ ᱜᱮ ᱱᱟᱣᱟ ᱱᱟᱣᱟ ᱩᱪᱷᱟᱹᱱᱚᱜᱼᱟ ᱱᱟᱦᱟᱜ, ᱚᱱᱠᱟ ᱟᱹᱰᱤ ᱞᱚᱜᱚᱱ ᱵᱚᱱ ᱧᱟᱢᱟ, ᱩᱪᱷᱟᱹᱱᱚᱜ ᱥᱟᱶᱛᱮ ᱟᱵᱚ ᱴᱷᱮᱱ ᱥᱮᱴᱮᱨᱚᱜᱼᱟ᱾ ᱢᱟ ᱟᱨ ᱞᱟᱭᱤᱠ ᱯᱮ ᱛᱟᱵᱚᱱ, ᱟᱨ ᱱᱟᱯᱟᱭ ᱫᱷᱟᱨᱟ ᱵᱚ ᱵᱩᱡᱷᱟᱹᱣ ᱠᱷᱟᱱ ᱠᱟᱹᱴᱤᱡ ᱥᱮᱭᱟᱨ ᱧᱚᱜ ᱢᱟ, ᱤᱱᱟᱹ ᱫᱚ ᱟᱹᱰᱤ ᱦᱚᱲ ᱠᱚ ᱵᱟᱲᱟᱭ ᱫᱟᱲᱮᱭᱟᱜᱼᱟ᱾ ᱢᱟ ᱮᱱᱠᱷᱟᱱ ᱵᱚᱱ ᱧᱮᱞᱟ ᱛᱮᱦᱮᱧ ᱫᱚ ᱜᱚᱴᱟᱝ ᱫᱚ ᱪᱮᱫ ᱠᱚ ᱢᱮᱛᱟᱜᱼᱟ᱾ ᱟᱫᱚ ᱜᱚᱴᱟᱝ ᱫᱚ ᱱᱚᱜᱼᱚᱭ ᱵᱚᱱ ᱧᱮᱞᱮᱜᱼᱟ ᱧᱩᱱᱩᱢ ᱯᱟᱹᱨᱤᱥ ᱨᱮᱭᱟᱜ, ᱧᱩᱱᱩᱢ ᱯᱟᱹᱨᱤᱥ, ᱩᱧᱩᱢ ᱯᱟᱹᱨᱤᱥ᱾ ᱱᱚᱰᱮ ᱫᱚ ᱧᱮᱞᱚᱜᱚᱜᱼᱟ ᱧᱩᱱᱩᱢ ᱯᱟᱹᱨᱤᱥ ᱨᱮ ᱱᱚᱜᱼᱚ ᱱᱚᱣᱟ ᱜᱚᱴᱟᱝ ᱫᱚ ᱚᱱᱠᱟᱱ ᱡᱤᱱᱤᱥ ᱠᱟᱱᱟ, ᱡᱟᱦᱟᱸ ᱵᱚᱱ ᱧᱮᱞᱮᱜᱼᱟ ᱧᱩᱱᱩᱢ ᱯᱟᱹᱨᱤᱥ ᱨᱤᱱ ᱡᱤᱣᱤᱭᱟᱱ ᱠᱚ, ᱵᱟᱝ ᱡᱤᱣᱤᱭᱟᱱ ᱠᱚ᱾ ᱩᱭᱦᱟᱹᱨ ᱫᱚᱦᱚᱭ ᱢᱟ, ᱱᱚᱰᱮ ᱢᱤᱫᱴᱟᱝ ᱡᱤᱱᱤᱥ ᱜᱮ ᱵᱟᱨ ᱵᱟᱨ ᱢᱮᱱ ᱨᱮᱱᱟᱜ ᱫᱚ ᱱᱚᱣᱟ ᱠᱷᱟᱹᱛᱤᱨ ᱛᱮ, ᱡᱮ ᱢᱤᱫ ᱫᱷᱟᱣ ᱨᱮᱜᱮ ᱵᱚᱱ ᱱᱚᱣᱟ ᱪᱮᱱᱮᱞ ᱵᱚᱱ ᱧᱮᱞ ᱠᱮᱫ ᱠᱷᱟᱱ ᱢᱤᱫ ᱫᱷᱟᱣ ᱨᱮᱜᱮ ᱵᱚᱱ ᱩᱭᱦᱟᱹᱨ ᱫᱚᱦᱚ ᱩᱛᱟᱹᱨᱟ, ᱚᱱᱟ ᱠᱷᱟᱹᱛᱤᱨ ᱛᱮ ᱢᱤᱫᱴᱟᱝ ᱜᱮ ᱵᱟᱨ ᱯᱮ ᱫᱷᱟᱣ ᱞᱤᱧ ᱢᱮᱱᱮᱜᱼᱟ᱾ ᱡᱮ ᱧᱩᱱᱩᱢ ᱯᱟᱹᱨᱤᱥ ᱨᱤᱱ ᱡᱤᱣᱤᱭᱟᱱ ᱠᱚ, ᱵᱟᱝ ᱡᱤᱣᱤᱭᱟᱱ ᱠᱚ ᱛᱤᱱᱟᱹᱜ ᱜᱚᱴᱟᱝ ᱢᱮᱱᱟᱜᱼᱟ, ᱛᱤᱱᱟᱹᱜ ᱜᱚᱴᱟᱝᱟ, ᱚᱱᱮ ᱚᱱᱟ ᱜᱮ ᱱᱟᱦᱟᱜ ᱚᱱᱟ ᱫᱚ ᱜᱚᱴᱟᱝ ᱛᱮᱵᱚ ᱢᱮᱛᱟᱜ ᱠᱟᱱᱟ᱾ ᱧᱩᱱᱩᱢ ᱯᱟᱹᱨᱤᱥ ᱨᱤᱱ ᱡᱤᱣᱤᱭᱟᱱ ᱠᱚ, ᱵᱟᱝ ᱡᱤᱣᱤᱭᱟᱱ ᱠᱚ ᱛᱤᱱᱟᱹᱜ ᱜᱚᱴᱟᱝ ᱢᱮᱱᱟᱜᱼᱟ, ᱛᱤᱱᱟᱹᱜ ᱜᱚᱴᱟᱝᱟ, ᱚᱱᱟ ᱜᱮ ᱱᱟᱦᱟᱜ ᱜᱚᱴᱟᱝ ᱵᱚ ᱢᱮᱛᱟᱜ ᱠᱟᱱᱟ᱾ ᱟᱫᱚ ᱱᱚᱰᱮ ᱫᱚ ᱨᱚᱱᱚᱲ ᱞᱮᱠᱟ ᱛᱮᱫᱚ ᱵᱚᱱ ᱢᱮᱱᱮᱜᱼᱟ ᱜᱚᱴᱟᱝ᱾ ᱟᱫᱚ ᱤᱝᱞᱤᱥ ᱛᱮᱫᱚ ᱱᱚᱣᱟ ᱫᱚᱠᱚ ᱢᱮᱛᱟᱜ ᱠᱟᱱᱟ ᱠᱚ ᱱᱚᱢᱵᱚᱨ᱾ ᱤᱝᱞᱤᱥ ᱛᱮ ᱪᱮᱫ ᱠᱚ ᱢᱮᱱᱮᱜᱼᱟ? ᱱᱚᱢᱵᱚᱨ᱾ ᱟᱨ ᱚᱞ ᱪᱤᱠᱤ ᱟᱵᱚ ᱨᱚᱱᱚᱲ ᱞᱮᱠᱟ ᱛᱮᱫᱚ ᱜᱚᱴᱟᱝ᱾ ᱟᱫᱚ ᱱᱚᱜᱼᱚᱭ ᱱᱚᱣᱟ ᱜᱚᱴᱟᱝ ᱫᱚ ᱚᱱᱮ ᱢᱮᱱ ᱠᱮᱫ ᱡᱟᱦᱟᱱᱟᱜ ᱡᱤᱣᱤᱣᱟᱱ ᱵᱟᱝ ᱡᱤᱣᱤᱣᱟᱱ ᱠᱚ ᱡᱚᱛᱚ ᱜᱮ ᱛᱟᱠᱚ ᱛᱤᱱᱟᱹᱜ ᱜᱚᱴᱟᱝ ᱢᱮᱱᱟᱜᱼᱟ, ᱚᱱᱟ ᱜᱮ ᱱᱟᱦᱟᱜ ᱜᱚᱴᱟᱝ ᱢᱟ᱾ ᱟᱫᱚ ᱱᱚᱣᱟ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱯᱮ ᱛᱷᱚᱠ ᱢᱮᱱ ᱞᱮᱠᱷᱟᱱ ᱫᱚ ᱪᱮᱫ ᱞᱮᱠᱟ? ᱢᱤᱫᱴᱟᱝ ᱫᱚ ᱦᱩᱭᱩᱜ ᱠᱟᱱᱟ ᱢᱤᱫ ᱜᱚᱴᱟᱝ, ᱟᱨ ᱢᱤᱫᱴᱟᱝ ᱫᱚ ᱦᱩᱭᱩᱜ ᱠᱟᱱᱟ ᱵᱟᱨ ᱜᱚᱴᱟᱝ, ᱟᱨ ᱢᱤᱫᱴᱟᱝ ᱫᱚ ᱥᱟᱸᱜᱮ ᱜᱚᱴᱟᱝ᱾ ᱱᱚᱜᱼᱚᱭ ᱡᱟᱦᱟᱸ ᱯᱮ ᱛᱷᱚᱠ ᱨᱮ ᱡᱟᱦᱟᱸ ᱢᱮᱱᱟᱜᱼᱟ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱟᱫᱚ ᱱᱚᱰᱮ ᱵᱚᱱ ᱧᱮᱞᱟ, ᱚᱠᱟ ᱠᱚᱫᱚ ᱢᱤᱫ ᱜᱚᱴᱟᱝ ᱨᱮ ᱪᱟᱞᱟᱜ ᱠᱟᱱᱟ, ᱚᱠᱟ ᱠᱚᱫᱚ ᱵᱟᱨ ᱜᱚᱴᱟᱝ ᱨᱮ, ᱚᱠᱟ ᱠᱚᱫᱚ ᱥᱟᱸᱜᱮ ᱜᱚᱴᱟᱝ ᱨᱮᱵᱚᱱ ᱢᱮᱛᱟᱜ ᱠᱟᱱᱟ᱾ ᱟᱫᱚ ᱤᱝᱞᱤᱥ ᱛᱮᱫᱚ ᱱᱚᱣᱟ ᱫᱚᱠᱚ ᱢᱮᱱᱮᱫᱼᱟ ᱪᱮᱫ? ᱱᱚᱢᱵᱚᱨ᱾ ᱟᱨ ᱱᱚᱢᱵᱚᱨ ᱫᱚ ᱤᱝᱞᱤᱥ ᱫᱚ ᱵᱟᱨᱭᱟᱜ ᱜᱮᱭᱟ, ᱢᱤᱫᱴᱟᱝ ᱫᱚ ᱦᱩᱭᱩᱜ ᱠᱟᱱᱟ ᱥᱤᱝᱜᱩᱞᱟᱨ ᱱᱚᱢᱵᱚᱨ ᱟᱨ ᱢᱤᱫᱴᱟᱝ ᱦᱩᱭᱩᱜ ᱠᱟᱱᱟ ᱯᱞᱩᱨᱟᱞ ᱱᱚᱢᱵᱚᱨ᱾ ᱚᱠᱟ ᱜᱮ ᱵᱟᱨᱭᱟ ᱠᱷᱚᱱ ᱰᱷᱮᱨᱮᱱᱟ, ᱵᱟᱹᱲᱛᱤᱭᱮᱱᱟ, ᱰᱷᱮᱨᱮᱱᱟ, ᱚᱱᱟᱜᱮ ᱯᱞᱩᱨᱟᱞ ᱠᱚ ᱢᱮᱱᱮᱫᱼᱟ, ᱟᱨ ᱢᱤᱫᱴᱟᱝ ᱠᱷᱟᱱ ᱫᱚ ᱥᱤᱝᱜᱮᱞ, ᱡᱟᱦᱟᱸ ᱢᱮᱱᱟᱜᱼᱟ ᱥᱤᱝᱜᱩᱞᱟᱨ ᱱᱚᱢᱵᱚᱨ ᱠᱚ ᱢᱮᱱᱮᱫᱼᱟ᱾ ᱟᱫᱚ ᱟᱵᱚ ᱨᱚᱱᱚᱲ ᱞᱮᱠᱟ ᱛᱮᱫᱚ ᱱᱚᱣᱟ ᱫᱚ ᱯᱮ ᱜᱚᱴᱟᱝ ᱢᱮᱱᱟᱜᱼᱟ᱾ ᱱᱚᱣᱟ ᱫᱚ ᱱᱚᱢᱵᱚᱨ ᱫᱚ ᱱᱟᱦᱟᱜ ᱡᱟᱦᱟᱸ ᱵᱚᱱ ᱢᱮᱱᱮᱫᱼᱟ, ᱟᱵᱚ ᱫᱚ ᱜᱚᱴᱟᱝ ᱞᱮᱠᱟ ᱛᱮᱫᱚ ᱨᱚᱱᱚᱲ ᱛᱮ ᱡᱟᱦᱟᱸ ᱵᱚᱱ ᱢᱮᱱᱮᱫᱼᱟ ᱜᱚᱴᱟᱝ, ᱚᱱᱟ ᱜᱚᱴᱟᱝ ᱨᱮᱫᱚ ᱢᱮᱱᱟᱜᱼᱟ ᱯᱮ ᱛᱷᱚᱠ ᱨᱮ ᱦᱟᱹᱴᱤᱧ ᱟᱠᱟᱱᱟ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱟᱫᱚ ᱱᱚᱰᱮ ᱱᱚᱜᱼᱚᱭ ᱢᱤᱫ ᱜᱚᱴᱟᱝ ᱫᱚ ᱚᱠᱟ ᱵᱚᱱ ᱢᱮᱱᱮᱫᱼᱟ? ᱵᱟᱝ, ᱢᱤᱫ ᱜᱚᱴᱟᱝ ᱫᱚ ᱱᱚᱣᱟ ᱚᱠᱟ ᱱᱟᱦᱟᱜ ᱢᱤᱫᱴᱟᱝ ᱜᱮ ᱵᱩᱡᱷᱟᱹᱜ ᱠᱟᱱᱟ, ᱢᱤᱫ ᱦᱚᱲ ᱜᱮ ᱵᱟᱝᱢᱟ ᱢᱤᱫᱴᱟᱝ ᱵᱩᱡᱷᱟᱹᱜᱼᱟ᱾ ᱚᱠᱟ? ᱦᱚᱲ, ᱵᱟᱠᱷᱟᱱ ᱫᱷᱤᱨᱤ, ᱵᱟᱠᱷᱟᱱ ᱫᱚ ᱫᱟᱨᱮ, ᱵᱟᱠᱷᱟᱱ ᱫᱚ ᱦᱟᱯᱟ, ᱱᱚᱜᱼᱚ ᱱᱚᱝᱠᱟ ᱵᱚᱱ ᱢᱮᱱ ᱠᱷᱟᱱ ᱫᱚ ᱢᱤᱫᱴᱟᱝ ᱜᱮ ᱵᱩᱡᱷᱟᱹᱜ ᱠᱟᱱᱟ, ᱢᱤᱫᱴᱟᱝ ᱥᱩᱢᱩᱝ᱾ ᱚᱱᱮ ᱢᱤᱫᱴᱟᱝ ᱥᱩᱢᱩᱝ ᱩᱛᱟᱹᱨ ᱵᱩᱡᱷᱟᱹᱜᱼᱟ ᱡᱟᱦᱟᱸ, ᱚᱱᱟ ᱫᱚ ᱢᱤᱫ ᱜᱚᱴᱟᱝ ᱨᱮ ᱛᱟᱦᱮᱱ ᱵᱚᱱ ᱢᱮᱛᱟᱜ ᱠᱟᱱᱟ, ᱢᱤᱫ ᱜᱚᱴᱟᱝ ᱛᱷᱚᱠ ᱨᱮ ᱛᱟᱦᱮᱱ ᱠᱟᱱᱟ᱾ ᱢᱤᱫ ᱜᱚᱴᱟᱝ ᱵᱚ ᱵᱟᱲᱟᱭ ᱠᱮᱜᱼᱟ᱾ ᱚᱱᱟ ᱛᱟᱭᱚᱢ ᱵᱟᱨ ᱜᱚᱴᱟᱝ ᱠᱟᱛᱷᱟ ᱵᱚᱱ ᱧᱮᱞᱟ᱾ ᱟᱫᱚ ᱵᱟᱨ ᱜᱚᱴᱟᱝ ᱫᱚ ᱱᱚᱣᱟ, ᱟᱪᱪᱷᱟ, ᱩᱱᱩᱫᱩᱜ ᱫᱚ ᱦᱟᱸᱜ ᱛᱟᱭ ᱪᱮᱫ? ᱠᱤᱱ᱾ ᱟᱪᱪᱷᱟ, ᱩᱱᱩᱫᱩᱜ, ᱵᱟᱨ ᱜᱚᱴᱟᱝ ᱨᱮᱭᱟᱜ ᱩᱱᱩᱫᱩᱜ ᱫᱚ ᱠᱤᱱ᱾ ᱵᱟᱨᱭᱟ ᱡᱟᱦᱟᱸ ᱦᱟᱸᱜ ᱵᱩᱡᱷᱟᱹᱜᱼᱟ, ᱵᱟᱨᱭᱟ ᱥᱩᱢᱩᱝ᱾ ᱚᱠᱟ ᱞᱮᱠᱟᱱ ᱚᱱᱟ ᱫᱚ? ᱦᱚᱲ ᱠᱤᱱ, ᱫᱷᱤᱨᱤ ᱠᱤᱱ, ᱫᱟᱨᱮ ᱠᱤᱱ, ᱚᱱᱮ ᱡᱟᱦᱟᱸ ᱠᱤᱱ ᱵᱚ ᱢᱮᱱᱮᱜᱼᱟ, ᱦᱟᱯᱟ ᱠᱤᱱ, ᱢᱮᱨᱚᱢ ᱠᱤᱱ, ᱚᱱᱟ ᱟᱡᱟᱜ ᱩᱱᱩᱫᱩᱜ ᱛᱟᱭ ᱫᱚ ᱠᱤᱱ, ᱠᱤᱱ ᱡᱚᱲᱟᱣ ᱠᱟᱛᱮ, ᱵᱟᱭ ᱠᱤᱱ ᱡᱮᱨᱮᱫ ᱠᱟᱛᱮ ᱱᱟᱦᱟᱜ, ᱠᱤᱱ ᱡᱮᱨᱮᱫ ᱠᱟᱛᱮ, ᱵᱟᱝᱢᱟ ᱡᱮᱨᱮᱫ ᱠᱟᱛᱮ, ᱡᱟᱦᱟᱸ ᱢᱮᱱᱚᱜ ᱠᱟᱱᱟ, ᱚᱱᱟ ᱫᱚ ᱵᱟᱨᱭᱟ ᱜᱚᱴᱟᱝ ᱨᱮ ᱛᱟᱦᱮᱱ ᱠᱟᱱᱟ, ᱡᱮᱴᱟ ᱠᱤ ᱵᱟᱨᱭᱟ ᱵᱩᱡᱷᱟᱹᱜᱼᱟ, ᱵᱟᱨ ᱜᱚᱴᱟᱝ᱾ ᱚᱱᱟ ᱛᱟᱭᱚᱢ ᱵᱚᱱ ᱧᱮᱞᱟ, ᱵᱟᱨ ᱜᱚᱴᱟᱝ ᱵᱚ ᱵᱩᱡᱷᱟᱹᱣ ᱠᱮᱜᱼᱟ᱾ ᱚᱱᱟ ᱛᱟᱭᱚᱢ ᱵᱚᱱ ᱧᱮᱞᱟ ᱥᱟᱸᱜᱮ ᱜᱚᱴᱟᱝ᱾ ᱥᱟᱸᱜᱮ ᱜᱚᱴᱟᱝ ᱫᱚ ᱚᱠᱟ? ᱵᱟᱝᱟ, ᱵᱟᱨᱭᱟ ᱠᱷᱚᱱ ᱱᱟᱦᱟᱜ ᱰᱷᱮᱨ ᱡᱟᱦᱟᱸ, ᱵᱟᱨᱭᱟ ᱠᱷᱚᱱ ᱰᱷᱮᱨ ᱫᱚ ᱯᱮᱭᱟ ᱦᱟᱱᱛᱮ, ᱯᱮᱭᱟ ᱯᱩᱱᱭᱟᱹ ᱡᱟᱦᱟᱸ ᱜᱮ ᱟᱹᱰᱤᱜᱟᱱ ᱦᱟᱱᱛᱮ ᱡᱟᱦᱟᱸ ᱵᱩᱡᱷᱟᱹᱣᱮᱱᱟ, ᱥᱟᱸᱜᱮ ᱜᱚᱴᱟᱝ ᱡᱟᱦᱟᱸ᱾ ᱵᱟᱨᱭᱟ ᱠᱷᱚᱱᱟᱜ ᱰᱷᱮᱨ ᱠᱷᱟᱱ ᱫᱚ ᱚᱱᱟ ᱫᱚ ᱥᱟᱸᱜᱮ ᱜᱚᱴᱟᱝ ᱛᱮ ᱪᱟᱞᱟᱜ ᱠᱟᱱᱟ᱾ ᱟᱫᱚ ᱚᱸᱰᱮ ᱫᱚ ᱪᱮᱫ ᱪᱤᱠᱟᱹᱜᱼᱟ? ᱟᱡᱟᱜ ᱩᱱᱩᱫᱩᱜ ᱛᱟᱭ ᱫᱚ ᱦᱩᱭᱩᱜ ᱠᱟᱱᱟ ᱠᱚ᱾ ᱟᱡᱟᱜ ᱩᱱᱩᱫᱩᱜ ᱠᱚ ᱫᱚ ᱚᱠᱟ ᱞᱮᱠᱟ? ᱦᱟᱯᱟ ᱠᱚ, ᱫᱟᱨᱮ ᱠᱚ, ᱦᱚᱲ ᱠᱚ, ᱚᱱᱮ ᱠᱚ ᱞᱟᱜᱟᱛ ᱠᱟᱛᱮ ᱱᱟᱦᱟᱜ, ᱢᱮᱨᱚᱢ ᱠᱚ, ᱵᱷᱤᱰᱤ ᱠᱚ, ᱚᱱᱮ ᱠᱚ ᱞᱟᱜᱟᱛ ᱠᱟᱛᱮ ᱵᱚ ᱢᱮᱱᱮᱜᱼᱟ, ᱵᱟ ᱠᱚ ᱡᱮᱨᱮᱫ ᱠᱟᱛᱮ ᱱᱟᱦᱟᱜ ᱵᱚ ᱢᱮᱱᱮᱜᱼᱟ, ᱚᱱᱟ ᱫᱚ ᱥᱟᱸᱜᱮ ᱜᱚᱴᱟᱝ ᱨᱮᱱᱟᱝ᱾ ᱟᱫᱚ ᱥᱟᱸᱜᱮ ᱜᱚᱴᱟᱝ ᱫᱚ ᱱᱚᱜᱼᱚᱭ ᱵᱚᱱ ᱧᱮᱞ ᱠᱮᱜᱼᱟ, ᱠᱚ ᱞᱟᱜᱟᱛ ᱠᱟᱛᱮ ᱵᱟᱝ ᱡᱚᱲᱟᱣ ᱠᱟᱛᱮ ᱛᱟᱦᱮᱱ ᱠᱟᱱᱟ, ᱵᱟᱝᱢᱟ ᱡᱮᱨᱮᱫ ᱠᱟᱛᱮ ᱛᱟᱦᱮᱱ ᱠᱟᱱᱟ᱾ ᱟᱫᱚ ᱚᱸᱰᱮ ᱵᱚᱱ ᱧᱮᱞ ᱠᱮᱜᱼᱟ, ᱢᱤᱫ ᱜᱚᱴᱟᱝ, ᱵᱟᱨ ᱜᱚᱴᱟᱝ, ᱥᱟᱸᱜᱮ ᱜᱚᱴᱟᱝ᱾ ᱯᱟᱞᱮ ᱵᱚᱱ ᱵᱩᱡᱷᱟᱹᱣ ᱤᱫᱤ ᱠᱮᱜᱼᱟ ᱵᱚᱱ᱾ ᱟᱨ ᱱᱤᱱᱟᱹᱜ ᱫᱷᱟᱨᱟ ᱜᱮ ᱠᱟᱛᱷᱟ ᱫᱚ, ᱟᱨ ᱦᱟᱱᱛᱮ ᱫᱚ ᱵᱟᱵᱚᱱ ᱡᱷᱟᱹᱞᱟ, ᱥᱚᱢᱚᱭ ᱵᱟᱹᱪᱩᱜ ᱟᱱᱟ, ᱱᱤᱭᱟᱹ ᱚᱱᱟ ᱤᱭᱩᱴᱩᱵᱽ ᱧᱮᱧᱮᱞ ᱦᱚᱲ ᱠᱚ ᱞᱟᱹᱜᱤᱫ ᱦᱚᱸ ᱚᱠᱛᱚ ᱵᱟᱹᱪᱩᱜ ᱟᱱᱟ᱾ ᱟᱫᱚ ᱢᱟ, ᱱᱚᱜᱼᱚᱭ ᱜᱚᱴᱟᱝ ᱱᱟᱹᱯᱤᱛ ᱵᱚᱱ ᱵᱩᱡᱷᱟᱹᱣ ᱥᱟᱹᱛ ᱠᱮᱜᱼᱟ᱾ ᱟᱫᱚ ᱱᱤᱱᱟᱹᱜ ᱨᱮᱜᱮ ᱵᱚᱱ ᱢᱩᱪᱟᱹᱫᱟ᱾ ᱢᱟ ᱮᱱᱠᱷᱟᱱ ᱡᱚᱦᱟᱨ, ᱢᱩᱪᱟᱹᱫᱟᱵᱚᱱ᱾